ᱠᱩᱠᱞᱤ ᱟᱭᱢᱟ ᱢᱮᱱᱟᱜᱼᱟ ᱜᱟᱛᱮ ᱠᱚ ᱞᱟᱹᱜᱤᱫ, ᱢᱮᱱᱠᱷᱟᱱ ᱞᱟᱹᱱᱟᱹᱭ ᱵᱟᱹᱱᱩᱜᱼᱟ ᱤᱧᱨᱮᱱ ᱜᱟᱛᱮ ᱞᱟᱹᱜᱤᱫ᱾ ᱢᱮᱫ ᱡᱟᱹᱯᱤᱫ ᱠᱟᱛᱮ ᱪᱟᱸᱫᱤ ᱨᱮ ᱩᱱᱤ ᱜᱮ ᱪᱚᱜ ᱟᱹᱫᱤᱧᱟ᱾ ᱵᱟᱥ, ᱚᱱᱟ ᱛᱮᱜᱮ ᱟᱹᱰᱤ ᱜᱷᱟᱢᱚᱸᱰ ᱮ ᱵᱩᱡᱷᱟᱹᱣ ᱠᱮᱫᱟ᱾ ᱪᱟᱸᱫᱤ ᱨᱮ ᱩᱱᱤ ᱜᱮ ᱪᱚᱜ ᱟᱢᱟ, ᱚᱠᱚᱭ ᱡᱤᱥᱢ ᱫᱚ ᱵᱟᱝ, ᱟᱢᱟᱜ ᱥᱟᱶᱮ ᱠᱷᱚᱡᱚᱜ ᱠᱟᱱᱟ᱾ ᱥᱟᱱᱟᱢ ᱫᱤᱱ ᱠᱷᱚᱱ ᱫᱩᱠ ᱨᱮ ᱢᱤᱱᱟᱹᱧᱟ ᱤᱧ ᱛᱮᱦᱮᱧ ᱫᱤᱱ᱾ ᱥᱮᱛᱟᱜ ᱟᱹᱭᱩᱵ ᱤᱧ ᱥᱚᱪᱟᱣ ᱫᱟ, ᱪᱤᱠᱟᱹᱧ ᱡᱤᱣᱮᱫᱚᱜᱼᱟ ᱛᱮᱨᱮ ᱵᱤᱱ᱾ ᱫᱟᱱᱟᱝ ᱫᱟᱱᱟᱝ ᱛᱮ ᱥᱩᱨ ᱱᱟ ᱟᱨ ᱞᱟᱸᱫᱟ ᱞᱟᱸᱫᱟ ᱛᱮ ᱵᱟᱹᱜᱤᱣᱟᱹᱫᱤᱧᱟ᱾ ᱢᱤᱨᱩ, ᱱᱚᱣᱟ ᱫᱚ ᱚᱠᱟ ᱪᱟᱸᱫᱚ ᱨᱮᱱᱟᱝ ᱠᱩᱲᱟᱹᱭ ᱛᱤᱧ? ᱵᱟᱥ, ᱵᱟᱥ, ᱠᱚᱲᱟ ᱵᱟᱫᱱᱟᱢ ᱫᱚ ᱵᱟᱹᱜᱤ ᱢᱮ᱾ ᱤᱧᱟᱹᱜ ᱫᱤᱥᱟᱹ ᱨᱮ ᱟᱢ ᱛᱟᱦᱮᱱᱟ ᱟᱨ ᱟᱢᱟᱜ ᱢᱚᱱᱮ ᱫᱚ ᱚᱠᱟ ᱨᱮ ᱪᱚ᱾ ᱦᱟᱸᱥ ᱜᱮ ᱧᱮᱞᱚᱜᱼᱟ ᱵᱟᱜᱟᱱ ᱵᱟᱦᱟ, ᱚᱱᱟ ᱠᱚ ᱡᱚᱴᱮᱫᱟ ᱵᱷᱟᱶᱟᱨ ᱠᱚ᱾